ये साला कर क्या रहे हैं? चलिए शुरू करते हैं। ᱛᱩᱢᱫᱟᱜ ᱴᱟᱢᱟᱠ ᱟᱛᱮ᱾ ᱦᱟᱭ ᱜᱟᱛᱮ, ᱥᱟᱱᱟᱢ ᱠᱚ ᱡᱚᱦᱟᱨ ᱥᱟᱶᱛᱮ ᱥᱟᱹᱜᱩᱱ ᱥᱮᱛᱟᱜ᱾ ᱟᱨ ᱪᱮᱫ ᱞᱮᱠᱟ ᱢᱮᱱᱟᱜ ᱯᱮᱭᱟ? ᱟᱥᱟᱧ ᱟᱯᱮ ᱦᱚᱸ ᱱᱟᱯᱟᱭ ᱜᱮ ᱢᱮᱱᱟᱜ ᱯᱮᱭᱟ ᱟᱨ ᱤᱧ ᱦᱚᱸ ᱱᱟᱯᱟᱭ ᱜᱮ ᱢᱤᱱᱟᱹᱧᱟ᱾ ᱛᱚ ᱜᱟᱛᱮ, ᱟᱨ ᱢᱤᱫ ᱛᱮᱦᱮᱧ ᱫᱚ ᱢᱤᱫᱴᱟᱝ ᱵᱷᱤᱰᱤᱭᱳ ᱟᱯᱮ ᱠᱚ ᱥᱟᱢᱟᱝ ᱨᱮ ᱦᱟᱸᱜ ᱤᱧ ᱩᱫᱩᱜ ᱟᱵᱚ ᱛᱟᱵᱚᱱᱟ᱾ ᱟᱨ ᱧᱮᱞ ᱛᱟᱵᱚᱱ ᱯᱮ, ᱧᱮᱞ ᱠᱟᱛᱮ ᱤᱱᱡᱚᱭ ᱛᱟᱵᱚᱱ ᱯᱮ ᱦᱟᱸᱜ᱾ ᱟᱨ ᱪᱮᱫ ᱞᱮᱠᱟ ᱯᱮ ᱵᱩᱡᱷᱟᱹᱣᱟ ᱠᱚᱢᱮᱱᱴ ᱛᱮ ᱞᱟᱹᱭ ᱛᱟᱵᱚᱱ ᱯᱮ᱾ ᱟᱨ ᱜᱟᱛᱮ, ᱱᱚᱣᱟ ᱵᱷᱤᱰᱤᱭᱳ ᱫᱚ ᱦᱟᱸᱜ ᱥᱚᱦᱨᱟᱭ ᱨᱮᱱᱟᱝ ᱠᱟᱱᱟ᱾ ᱟᱨ ᱥᱚᱦᱨᱟᱭ ᱟᱨ ᱛᱮᱦᱮᱧ ᱩᱛᱟᱹᱨ ᱤᱧ ᱟᱲᱟᱜᱮᱫ ᱛᱟᱵᱚᱱᱟ᱾ ᱟᱨ ᱩᱱᱟᱹᱜ ᱩᱱ ᱨᱮᱢᱟ ᱴᱟᱭᱤᱢ ᱠᱚ ᱵᱟᱹᱧ ᱧᱟᱢ ᱞᱮᱫ ᱠᱷᱟᱱ ᱛᱮᱦᱮᱧ ᱩᱛᱟᱹᱨᱤᱧ ᱟᱲᱟᱜᱮᱫ ᱱᱚᱣᱟ ᱵᱷᱤᱰᱤᱭᱳ᱾ ᱛᱚ ᱧᱮᱞ ᱠᱟᱛᱮ ᱤᱱᱡᱚᱭ ᱛᱟᱵᱚᱱ ᱯᱮ ᱟᱨ ᱠᱚᱢᱮᱱᱴ ᱛᱮ ᱞᱟᱹᱭ ᱛᱟᱵᱚᱱ ᱯᱮ ᱪᱮᱫ ᱞᱮᱠᱟ ᱯᱮ ᱵᱩᱡᱷᱟᱹᱣ ᱠᱮᱜᱼᱟ ᱱᱚᱣᱟ ᱵᱷᱤᱰᱤᱭᱳ ᱧᱮᱞ ᱠᱟᱛᱮ᱾ ᱟᱨ ᱡᱩᱫᱤ ᱱᱚᱣᱟ ᱪᱮᱱᱮᱞ ᱨᱮ ᱡᱟᱦᱟᱸᱭ ᱠᱚ ᱱᱟᱣᱟ ᱢᱮᱱᱟᱜ ᱠᱚᱣᱟ, ᱪᱮᱱᱮᱞ ᱥᱟᱵᱥᱠᱨᱟᱭᱤᱵ ᱠᱟᱜ ᱯᱮ᱾ ᱛᱚ ᱪᱚᱞᱚ ᱜᱟᱛᱮ, ᱢᱟᱲᱟᱝ ᱵᱷᱤᱰᱤᱭᱳ ᱵᱚᱱ ᱮᱛᱚᱦᱚᱵ ᱞᱮᱜᱮ ᱟᱨ ᱧᱮᱞ ᱛᱟᱵᱚᱱ ᱯᱮ᱾ ᱪᱚᱞᱚ ᱛᱚᱵᱮ᱾ चलिए शुरू करते हैं। ᱛᱩᱢᱫᱟᱜ ᱴᱟᱢᱟᱠ ᱟᱛᱮ᱾ ᱥᱟᱹᱨᱤ ᱥᱚᱦᱨᱟᱭ᱾ ᱛᱩᱢᱫᱟᱜ ᱴᱟᱢᱟᱠ᱾ ᱡᱷᱟᱞ ᱡᱷᱟᱞ ᱢᱮ᱾ ᱥᱤᱴᱤ ᱨᱮᱱᱟᱜ ᱮᱱᱮᱡ ᱥᱮᱨᱮᱧ ᱠᱟᱛᱮ ᱜᱮ ᱢᱚᱬᱮ ᱥᱤᱧ ᱢᱚᱬᱮ ᱧᱤᱫᱟᱹ ᱵᱚ ᱵᱤᱛᱟᱹᱣ ᱠᱮᱫᱟ᱾ ᱨᱤᱦᱤᱲᱤ ᱵᱤᱫᱤᱲᱤ᱾ ᱦᱩᱭᱱᱟ᱾ ᱨᱤᱦᱤᱲᱤ ᱵᱤᱫᱤᱲᱤ ᱮᱱᱮᱡ ᱥᱮᱨᱮᱧ ᱛᱮ ᱟᱸᱫᱳᱲ ᱮᱱᱟ ᱠᱟᱥᱤᱰᱤ ᱢᱩᱠᱨᱩᱰᱤ᱾ ᱱᱚᱜᱼᱚᱭ ᱛᱚᱵᱮ ᱛᱮᱦᱮᱧ ᱫᱚᱵᱚ ᱠᱷᱩᱱᱴᱤ ᱜᱟᱥᱟ ᱠᱚᱨᱛᱟᱞ ᱫᱚ ᱵᱤᱫᱟᱹᱭ ᱠᱟᱱᱟ ᱢᱟᱨᱟᱝ ᱵᱩᱨᱩ ᱴᱷᱮᱱ᱾ ᱠᱟᱞᱚᱢ ᱨᱩᱣᱟᱹᱲ ᱦᱤᱡᱩᱜ ᱢᱟᱭ, ᱚᱱᱟ ᱞᱟᱹᱜᱤᱫ ᱫᱟᱱ ᱫᱚᱠᱠᱷᱤᱱᱟ᱾ ᱦᱮᱸ, ᱛᱚᱵᱮ ᱱᱟᱯᱟᱭ᱾ ᱪᱮᱫ ᱞᱮᱠᱟᱱ ᱯᱟᱴᱠᱟ ᱱᱩᱭᱟᱜ ᱫᱚ? ᱢᱟᱨᱟᱝ ᱵᱩᱨᱩ ᱫᱚ᱾ ᱯᱟᱴᱠᱟ᱾ ᱢᱟ, ᱢᱟ, ᱢᱟᱨᱟᱝ ᱵᱩᱨᱩ ᱵᱮᱨᱮᱫ ᱢᱮ᱾ ᱜᱮ᱾ ᱵᱮᱨᱮᱫ, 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 ᱵᱮᱨᱮᱫ᱾ ᱦᱟᱯᱮ, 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 ᱮᱫᱨᱮ ᱟᱞᱚᱢ ᱮᱫᱨᱮ᱾ ᱮᱫᱨᱮ, ᱮᱠᱫᱚᱢ ᱟᱞᱚᱢ ᱮᱫᱨᱮ ᱵᱟᱵᱩ᱾ ᱪᱮᱫ ᱠᱚᱯᱮ ᱢᱮᱱᱮᱫ? ᱦᱟᱯᱮ᱾ ᱵᱚᱪᱷᱚᱨ ᱫᱤᱱ ᱨᱮ ᱮᱫᱨᱮ ᱟᱠᱚ᱾ ᱮᱫᱨᱮ ᱟᱠᱚ, ᱦᱮᱸ᱾ ᱵᱚᱪᱷᱚᱨ ᱫᱤᱱ ᱨᱮ ᱮᱫᱨᱮ ᱟᱠᱚ᱾ ᱩᱱᱤ ᱨᱟᱹᱥᱠᱟᱹ ᱛᱮ ᱦᱮᱡ ᱟᱠᱟᱱᱟ᱾ ᱵᱟᱝ, ᱵᱟᱝ, ᱵᱟᱝ᱾ ᱫᱚᱱᱟ, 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 ᱫᱚᱱᱟ᱾ ᱜᱮᱛᱟ ᱯᱤᱴᱷᱟᱹ ᱠᱚᱫᱚ ᱵᱤᱪᱟᱹᱨ ᱫᱩᱣᱟᱨ ᱨᱮ, ᱜᱚᱴᱟ ᱜᱚᱴᱟ ᱯᱤᱴᱷᱟᱹ ᱠᱚᱫᱚ ᱜᱟᱹᱰᱤ ᱮᱢᱟᱱ᱾ क्या नहीं आ रहा है? ᱡᱚᱡᱚ ᱦᱟᱺᱰᱤ ᱠᱚᱫᱚ ᱵᱤᱪᱟᱹᱨ ᱫᱩᱣᱟᱨ ᱨᱮ, ᱵᱷᱟᱞᱤ ᱵᱷᱟᱞᱤ ᱦᱟᱺᱰᱤ᱾ ᱢᱤᱫᱴᱟᱝ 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 ᱠᱟᱠᱲᱟ ᱪᱟ᱾ ᱜᱷᱚᱱᱴᱤ ᱯᱟᱹᱰᱩᱢ᱾ ᱦᱮᱸ, ᱡᱚᱛᱚ ᱜᱟᱰᱩᱢ ᱜᱟᱰᱩᱢ᱾ ᱯᱟᱨᱚᱢᱮᱱᱟ᱾ कोई तरीका है भीख मांगने का? ये झूठ बोल रहा है। ᱛᱚ ᱭᱟᱨ ᱜᱟᱛᱮ ᱠᱚ, ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱵᱩᱡᱷᱟᱹᱣ ᱠᱮᱜᱼᱟ ᱦᱟᱸᱜ, ᱠᱚᱢᱮᱱᱴ ᱛᱮ ᱞᱟᱹᱭ ᱛᱟᱵᱚᱱ ᱯᱮ᱾ ᱟᱨ ᱱᱚᱣᱟ ᱵᱷᱤᱰᱤᱭᱳ ᱫᱚ ᱮᱱᱴᱟᱨᱴᱮᱱᱢᱮᱱᱴ ᱜᱮ ᱛᱟᱦᱮᱸ ᱠᱟᱱᱟ᱾ ᱛᱚ ᱪᱚᱞᱚ ᱜᱟᱛᱮ ᱠᱚ, ᱢᱟ ᱛᱚᱵᱮ ᱥᱟᱱᱟᱢ ᱠᱚ ᱢᱩᱪᱟᱹᱫ ᱨᱮ ᱤᱧ ᱯᱟᱦᱴᱟ ᱥᱮᱫ ᱠᱷᱚᱱᱟᱜ ᱡᱚᱦᱟᱨ ᱜᱮ᱾